ᱡᱚᱦᱟᱨ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱟᱭᱟᱹᱧ ᱵᱷᱟᱹᱜᱤ ᱜᱮ ᱢᱮᱱᱟᱜ ᱯᱮᱭᱟ᱾ ᱛᱚ ᱤᱧ ᱦᱚᱸ ᱵᱷᱟᱹᱜᱤ ᱜᱮ ᱢᱤᱱᱟᱹᱧᱟ᱾ ᱜᱟᱛᱮ ᱠᱚ, ᱟᱯᱮ ᱠᱳᱱᱳ ᱫᱤᱱ ᱯᱮ ᱱᱳᱴᱤᱥ ᱟᱠᱟᱫᱼᱟ, ᱢᱤᱫᱴᱟᱝ ᱢᱳᱵᱟᱭᱤᱞ ᱨᱮᱭᱟᱜ ᱯᱟᱥᱣᱟᱨᱰ ᱡᱩᱫᱤ ᱟᱢ ᱵᱷᱩᱞᱮᱢ ᱮᱢᱟ, ᱢᱳᱵᱟᱭᱤᱞ ᱦᱚᱸ ᱵᱟᱝ ᱠᱷᱩᱞᱟᱹᱜᱼᱟ᱾ ᱡᱩᱫᱤ ᱢᱚᱬᱮ ᱫᱷᱟᱣ ᱟᱢ ᱡᱩᱫᱤ ᱵᱷᱩᱞ ᱯᱟᱥᱣᱟᱨᱰ ᱮᱢ ᱮᱢᱟ, ᱦᱚᱭᱛᱳ ᱟᱨᱦᱚᱸ 2 ᱜᱷᱚᱱᱴᱟ ᱯᱚᱨᱮ ᱚᱱᱟᱭ ᱠᱟᱹᱢᱤᱭᱟ᱾ ᱛᱚ ᱟᱵᱚᱣᱟᱜ ᱡᱤᱭᱚᱱ ᱨᱮᱦᱚᱸ ᱡᱩᱫᱤ ᱟᱵᱚ ᱡᱟᱦᱟᱱᱟᱜ ᱵᱤᱪᱟᱨ ᱫᱷᱟᱨᱟ ᱡᱩᱫᱤ ᱠᱷᱟᱨᱟᱯ ᱛᱟᱦᱮᱱ ᱛᱟᱵᱚᱱᱟ, ᱵᱟᱝᱠᱷᱟᱡ ᱟᱵᱚᱣᱟᱜ ᱪᱤᱱᱛᱟᱹ ᱵᱷᱟᱵᱽᱱᱟ ᱡᱩᱫᱤ ᱠᱷᱟᱨᱟᱯ ᱛᱟᱦᱮᱱ ᱛᱟᱵᱚᱱᱟ, ᱛᱟᱦᱚᱞᱮ ᱪᱤᱠᱟᱹᱛᱮ ᱟᱵᱚ ᱦᱮᱯᱤ ᱞᱟᱭᱤᱯᱷ ᱵᱚᱱ ᱰᱤᱞ ᱫᱟᱲᱮᱭᱟᱜᱼᱟ? ᱟᱯᱮ ᱞᱟᱹᱭ ᱛᱟᱵᱚᱱ ᱯᱮᱥᱮ᱾ ᱢᱤᱫᱴᱟᱝ ᱵᱚᱥᱛᱩ, ᱢᱮᱱ ᱢᱮᱰ ᱢᱤᱫᱴᱟᱝ ᱵᱚᱥᱛᱩ ᱦᱚᱸ ᱡᱩᱫᱤ ᱵᱷᱩᱞ ᱯᱟᱥᱣᱟᱨᱰ ᱮᱢ ᱮᱢᱮᱜᱼᱟ, ᱚᱱᱟ ᱦᱚᱸ ᱵᱟᱝ ᱠᱷᱩᱞᱟᱹᱜ ᱠᱟᱱᱟ᱾ ᱟᱨ ᱟᱢᱟᱜ ᱱᱚᱣᱟ ᱠᱳᱴᱤ ᱴᱟᱠᱟ ᱨᱮᱭᱟᱜ ᱥᱚᱢᱯᱚᱫ ᱡᱩᱫᱤ ᱴᱷᱤᱠ ᱴᱷᱟᱠ ᱵᱷᱟᱵᱮ ᱵᱟᱢ ᱱᱟᱨᱪᱟᱨᱤᱝᱟ, ᱴᱷᱤᱠ ᱴᱷᱟᱠ ᱵᱷᱟᱵᱮ ᱡᱩᱫᱤ ᱟᱢ ᱵᱟᱢ ᱴᱨᱮᱱᱰᱟ, ᱛᱟᱦᱚᱞᱮ ᱡᱤᱵᱚᱱᱴᱟ ᱪᱤᱠᱟᱹᱛᱮ ᱦᱮᱯᱤᱜ ᱛᱟᱢᱟ? ᱚᱱᱟ ᱠᱷᱟᱹᱛᱤᱨ ᱟᱹᱰᱤ ᱜᱟᱱ ᱦᱚᱲ ᱧᱮᱞ ᱦᱩᱭ ᱠᱟᱱᱟ, ᱴᱟᱠᱟ ᱯᱩᱭᱥᱟᱹ ᱟᱹᱰᱤ ᱠᱤᱪᱷᱩ ᱛᱟᱦᱮᱸ ᱠᱟᱛᱮ ᱨᱮᱦᱚᱸ ᱩᱱᱠᱩ ᱢᱟᱱᱮ ᱫᱩᱠ ᱛᱟᱞᱟᱛᱮ ᱡᱤᱭᱚᱱ ᱠᱚ ᱠᱷᱟᱸᱰᱟᱣᱟ᱾ ᱠᱟᱨᱚᱱ ᱦᱚᱭᱛᱳ ᱱᱚᱝᱠᱟ ᱦᱚᱸ ᱧᱮᱞ ᱟᱠᱟᱱᱟ, ᱟᱡ ᱨᱮᱱ ᱜᱤᱫᱽᱨᱟᱹ ᱯᱤᱫᱽᱨᱟᱹ, ᱟᱡᱟᱜ ᱡᱮᱱᱟᱨᱮᱥᱚᱱ ᱢᱟ ᱴᱷᱤᱠ ᱴᱷᱟᱠ ᱜᱮ ᱴᱟᱠᱟ ᱯᱩᱭᱥᱟᱹᱭ ᱠᱟᱢᱟᱣ ᱠᱮᱜᱼᱟ, ᱟᱡᱤᱡ ᱜᱤᱫᱽᱨᱟᱹ ᱯᱨᱚᱯᱟᱨ ᱵᱷᱟᱵᱮ ᱵᱟᱭ ᱮᱰᱩᱠᱮᱴᱮᱰ ᱫᱟᱲᱮᱭᱟᱫᱮᱭᱟ᱾ ᱮᱰᱩᱠᱮᱴᱮᱰ ᱢᱤᱱ ᱯᱩᱛᱷᱤᱜᱚᱛᱚ ᱵᱤᱫᱽᱫᱟ ᱫᱚ ᱵᱟᱹᱧ ᱞᱟᱹᱭᱮᱜᱼᱟ, ᱮᱰᱩᱠᱮᱴᱮᱰ ᱢᱤᱱᱥ ᱦᱩᱭᱩᱜ ᱠᱟᱱᱟ ᱢᱚᱨᱟᱞ ᱵᱷᱮᱞᱩ ᱮᱰ ᱦᱚᱸ ᱢᱤᱫᱴᱟᱝ ᱮᱰᱩᱠᱮᱥᱚᱱ ᱨᱮᱭᱟᱜ ᱯᱟᱨᱴ ᱠᱟᱱᱟ᱾ ᱛᱚ ᱴᱟᱠᱟ ᱯᱩᱭᱥᱟᱹ ᱟᱢ ᱠᱳᱴᱤ ᱴᱟᱠᱟᱢ ᱫᱚᱦᱚ ᱦᱚᱴᱚᱣᱟᱭ ᱨᱮᱦᱚᱸ ᱟᱢᱤᱡ ᱜᱤᱫᱽᱨᱟᱹ, ᱚᱱᱟ ᱴᱟᱠᱟ ᱫᱚ ᱠᱤᱱᱛᱩ ᱢᱟᱱᱮ ᱫᱟᱜ ᱞᱮᱠᱟᱭ ᱩᱰᱟᱹᱣ ᱜᱚᱫ ᱠᱟᱜᱼᱟ᱾ ᱡᱩᱫᱤ ᱜᱤᱫᱽᱨᱟᱹ ᱠᱷᱚᱡ ᱜᱮ ᱢᱚᱨᱟᱞ ᱵᱷᱮᱞᱩ ᱥᱮ ᱢᱚᱨᱟᱞ ᱵᱷᱟᱹᱜᱤ ᱵᱤᱪᱟᱨ ᱫᱷᱟᱨᱟ ᱡᱩᱫᱤᱢ ᱠᱷᱟᱹᱲᱟᱭᱟ, ᱩᱱᱤ ᱫᱚ ᱟᱡ ᱢᱟ ᱥᱟᱨᱵᱷᱟᱭᱤᱵᱷ ᱟᱭ ᱵᱷᱟᱹᱜᱤ ᱜᱮ, ᱠᱤᱱᱛᱩ ᱮᱴᱟᱜ ᱨᱤᱱᱤᱡ ᱦᱚᱸ ᱢᱟᱱᱮ ᱡᱚᱜᱚᱛ ᱨᱤᱱᱤᱡ ᱥᱚᱢᱯᱚᱫ ᱮ ᱦᱩᱭᱩᱜᱼᱟ᱾ ᱚᱱᱟ ᱠᱷᱟᱹᱛᱤᱨ ᱮᱢᱱᱤ ᱮᱥᱮᱴ ᱚᱱᱟ ᱢᱟ ᱜᱤᱫᱽᱨᱟᱹ ᱯᱮ ᱫᱚᱦᱚ ᱦᱚᱴᱚ ᱟᱠᱚᱣᱟ, ᱚᱱᱟ ᱢᱟ ᱠᱷᱩᱵ ᱵᱷᱟᱹᱜᱤ ᱠᱟᱛᱷᱟ᱾ ᱚᱱᱟ ᱵᱟᱭᱨᱮ ᱨᱮᱱ ᱦᱚᱸ ᱵᱷᱟᱹᱜᱤ ᱵᱤᱪᱟᱨ ᱫᱷᱟᱨᱟ, ᱵᱷᱟᱹᱜᱤ ᱪᱤᱱᱛᱟᱹ ᱵᱷᱟᱵᱽᱱᱟ, ᱵᱷᱟᱹᱜᱤ ᱨᱳᱰ ᱢᱮᱯ ᱦᱚᱸ ᱢᱟᱱᱮ ᱫᱮᱠᱷᱟᱣ ᱦᱚᱸ ᱢᱤᱫᱴᱟᱝ ᱟᱭᱳᱼᱵᱟᱵᱟᱣᱟᱜ ᱠᱚᱨᱛᱚᱵᱵᱚ ᱠᱟᱱᱟ᱾ ᱚᱱᱟ ᱠᱷᱟᱹᱛᱤᱨ ᱵᱷᱟᱹᱜᱤ ᱵᱤᱪᱟᱨ ᱫᱷᱟᱨᱟ ᱮᱢᱟ ᱠᱚ ᱛᱟᱵᱚᱱ ᱯᱮ ᱟᱨ ᱥᱚᱢᱟᱡᱽ ᱨᱮᱭᱟᱜ ᱠᱟᱹᱢᱤ ᱨᱮᱦᱚᱸ ᱡᱟᱛᱮ ᱠᱚ ᱜᱚᱲᱚᱜ ᱢᱟ, ᱟᱠᱚᱣᱟᱜ ᱢᱚᱱ ᱨᱮᱭᱟᱜ ᱪᱤᱱᱛᱟᱹ ᱵᱷᱟᱵᱽᱱᱟ ᱠᱟᱹᱴᱤᱡ ᱥᱯᱨᱮᱰ ᱢᱟᱠᱚ, ᱵᱟᱲᱦᱟᱣ ᱢᱟᱠᱚ, ᱛᱚᱵᱮ ᱟᱵᱚ ᱥᱳᱥᱟᱭᱴᱤ ᱦᱚᱸ ᱵᱚᱫᱚᱞᱚᱜᱼᱟ ᱟᱨ ᱟᱵᱚ ᱦᱚᱸ ᱢᱟᱱᱮ ᱯᱷᱮᱢᱮᱞᱤ ᱨᱮᱦᱚᱸ ᱦᱮᱯᱤ ᱵᱚᱱ ᱛᱟᱦᱮᱱᱟ᱾ ᱥᱟᱹᱨᱤ ᱥᱮ ᱵᱟᱝᱟ, ᱱᱚᱣᱟ ᱠᱟᱛᱷᱟ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱡᱩᱫᱤ ᱱᱚᱝᱠᱟᱱᱟᱜ ᱠᱟᱛᱷᱟ, ᱥᱚᱢᱟᱡᱽ ᱨᱤᱞᱮᱴᱮᱰ, ᱢᱟᱹᱱᱢᱤ ᱨᱤᱞᱮᱴᱮᱰ ᱠᱟᱛᱷᱟ ᱠᱚ ᱡᱩᱫᱤ ᱡᱟᱦᱟᱸᱭ ᱟᱸᱡᱚᱢ ᱥᱟᱱᱟ ᱯᱮᱭᱟ, ᱱᱚᱣᱟ ᱟᱢᱜᱮ ᱟᱢᱤᱡ ᱵᱟᱹᱭᱨᱤ ᱤᱭᱩᱴᱩᱵᱽ ᱪᱮᱱᱮᱞ ᱟᱯᱮ ᱯᱮ ᱥᱟᱵᱥᱠᱨᱟᱭᱤᱵ ᱫᱟᱲᱮᱭᱟᱜᱼᱟ᱾ ᱢᱟ ᱮᱱᱠᱷᱟᱱ ᱥᱟᱱᱟᱢ ᱠᱚᱜᱮ ᱟᱨ ᱢᱤᱫ ᱫᱷᱟᱣ ᱡᱚᱦᱟᱨ᱾